ᱥᱟᱹᱜᱩᱱ ᱫᱟᱨᱟᱢ᱾ ᱟᱹᱫᱤᱢ ᱠᱷᱮᱨᱣᱟᱲ ᱱᱤᱭᱩᱡᱽ ᱯᱟᱦᱴᱟ ᱠᱷᱚᱱ ᱥᱟᱱᱟᱢ ᱠᱚᱜᱮ ᱞᱟᱥᱟᱲᱦᱮᱫ ᱜᱚᱰ ᱟᱨ ᱡᱚᱦᱟᱨ᱾ ᱟᱯᱮ ᱠᱚ ᱛᱟᱞᱟᱛᱮ ᱠᱷᱚᱵᱚᱨ ᱠᱚ ᱟᱛᱮ ᱞᱤᱧ ᱦᱮᱡ ᱥᱮᱴᱮᱨ ᱮᱱᱟ ᱟᱹᱞᱤᱧ ᱜᱮ ᱥᱩᱨᱮᱱᱫᱨᱚ ᱥᱚᱨᱮᱱ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱯᱩᱭᱞᱩ ᱠᱷᱚᱵᱚᱨ, ᱱᱚᱣᱟ ᱥᱤᱧ ᱚᱛ ᱨᱮ ᱵᱚᱸᱜᱟ ᱵᱩᱨᱩ ᱠᱚ ᱪᱮᱛᱟᱱ ᱨᱮ ᱟᱵᱚ ᱢᱟᱹᱱᱢᱤ ᱦᱚᱯᱚᱱᱟᱜ ᱯᱟᱹᱛᱭᱟᱹᱣ ᱟᱹᱰᱤ ᱜᱟᱹᱦᱤᱨ ᱢᱮᱱᱟᱜᱼᱟ᱾ ᱚᱱᱟᱛᱮ ᱨᱩᱣᱟᱹ ᱨᱟᱵᱟᱝ ᱨᱮᱸᱜᱮᱡ ᱛᱮᱛᱟᱝ ᱫᱮᱭᱟ ᱠᱟᱛᱮ ᱥᱟᱞ ᱨᱮ ᱟᱹᱰᱤ ᱞᱮᱠᱟᱱ ᱵᱚᱸᱜᱟ ᱵᱚ ᱵᱚᱸᱜᱟᱭᱟ᱾ ᱚᱱᱠᱟ ᱜᱮ ᱡᱟᱣ ᱥᱮᱨᱢᱟ ᱞᱮᱠᱟ ᱱᱮᱥ ᱦᱚᱸ ᱢᱚᱭᱩᱨᱵᱷᱚᱸᱡᱽ ᱦᱚᱱᱚᱛ ᱵᱚᱦᱚᱲᱫᱟ ᱵᱚᱱᱚᱛ ᱨᱮᱱᱟᱜ ᱠᱚᱬᱟᱭ ᱟᱹᱛᱩ ᱨᱮ ᱢᱟᱹᱦᱤᱛ 16 ᱚᱠᱴᱳᱵᱚᱨ ᱦᱤᱞᱚᱜ ᱥᱮᱸᱜᱮᱞ ᱞᱮᱵᱮᱫ ᱵᱚᱸᱜᱟ ᱵᱩᱨᱩ ᱠᱟᱹᱢᱤ ᱦᱚᱨᱟ ᱦᱩᱭ ᱥᱟᱹᱛ ᱟᱠᱟᱱᱟ᱾ ᱛᱚᱵᱮ ᱫᱮᱞᱟ ᱚᱸᱰᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ ᱵᱟᱹᱞᱤ᱾ ଆରେ ଛାଡ଼ ଗୋ, ଦେଖିପାରୁନି ନା। ᱠᱷᱚᱵᱚᱨ᱾ ᱢᱚᱭᱩᱨᱵᱷᱚᱸᱡᱽ ᱦᱚᱱᱚᱛ ᱨᱟᱭᱨᱚᱝᱯᱩᱨ ᱟᱥᱮᱠᱟ ᱢᱟᱨᱟᱝ ᱟᱹᱢᱟᱹᱞᱤᱭᱟᱹ ᱵᱟᱹᱠᱷᱩᱞ ᱠᱷᱚᱱ ᱟᱥᱲᱟ ᱦᱤᱨᱤ ᱠᱚ ᱪᱟᱞᱟᱣ ᱞᱮᱱᱟ᱾ ᱱᱚᱣᱟ ᱟᱥᱲᱟ ᱦᱤᱨᱤ ᱠᱟᱹᱢᱤ ᱦᱚᱨᱟ ᱨᱮ ᱢᱟᱹᱱ ᱥᱩᱱᱫᱚᱨ ᱢᱳᱦᱚᱱ ᱦᱮᱢᱵᱨᱚᱢ, ᱢᱟᱹᱱ ᱡᱤᱛᱨᱟᱭ ᱢᱩᱨᱢᱩ, ᱢᱟᱹᱱ ᱥᱩᱨᱡᱚ ᱦᱮᱢᱵᱨᱚᱢ, ᱢᱟᱹᱱᱤ ᱫᱷᱚᱱᱩᱢᱩᱬᱤ ᱢᱩᱨᱢᱩ, ᱢᱟᱹᱱᱤ ᱥᱩᱢᱤᱛᱨᱟ ᱴᱩᱰᱩ ᱮᱢᱟᱱ ᱠᱚ ᱪᱟᱞᱟᱣ ᱞᱮᱱᱟ᱾ ᱰᱤᱜᱽᱨᱤ ᱯᱟᱹᱦᱤ ᱪᱟᱸᱜᱟ ᱟᱥᱮᱠᱟ ᱯᱩᱭᱞᱩ ᱞᱮᱠᱟᱛᱮ ᱫᱟᱹᱦᱲᱤ ᱟᱨ ᱠᱟᱪᱟ ᱥᱟᱹᱲᱤ ᱮᱢ ᱪᱟᱞ ᱠᱟᱛᱮ ᱠᱚ ᱥᱟᱹᱜᱩᱱ ᱫᱟᱨᱟᱢ ᱠᱮᱫ ᱠᱚᱣᱟ᱾ ᱤᱱᱟᱹ ᱛᱟᱭᱚᱢ ᱟᱥᱲᱟ ᱨᱤᱱ ᱠᱟᱹᱢᱤᱭᱟᱹ ᱠᱚ ᱫᱟᱨᱟᱭ ᱛᱮ ᱚᱞ ᱪᱤᱠᱤ ᱤᱫᱤ ᱠᱟᱛᱮ ᱢᱤᱫ ᱜᱟᱞᱚᱪ ᱦᱩᱭ ᱞᱮᱱᱟ᱾ ᱛᱚᱵᱮ ᱫᱮᱞᱟ ᱚᱸᱰᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ ᱱᱚᱰᱮ ᱫᱷᱟᱨᱟ, ᱱᱚᱰᱮ ᱫᱷᱟᱨᱟ ᱠᱷᱚᱱ ᱦᱤᱡᱩᱜ ᱵᱤᱱ, ᱱᱩᱠᱩ ᱜᱤᱫᱽᱨᱟᱹ ᱥᱮᱫ ᱫᱷᱟᱨᱟ᱾ ᱵᱟᱝ, ᱱᱩᱠᱩ ᱵᱟᱠᱚ, ᱵᱤᱴᱤ, ᱟᱫᱚ ᱱᱩᱠᱩᱣᱟᱜ ᱢᱮᱫᱦᱟ ᱵᱟᱭ ᱧᱮᱞᱚᱜ ᱠᱟᱱᱟ, ᱩᱵ ᱜᱮ ᱧᱮᱞᱚᱜ ᱠᱟᱱᱟ᱾ ᱡᱚᱦᱟᱨ ᱜᱮ, ᱤᱧ ᱥᱩᱱᱫᱚᱨ ᱢᱳᱦᱚᱱ ᱦᱮᱢᱵᱨᱚᱢ, ᱳᱰᱤᱥᱟ ᱯᱚᱱᱚᱛ ᱵᱷᱚᱸᱡᱽ ᱫᱤᱥᱚᱢ, ᱳᱰᱤᱥᱟ ᱟᱥᱮᱠᱟ ᱥᱟᱶᱛᱟ ᱢᱟᱰᱣᱟ ᱥᱩᱛᱨᱮᱛ᱾ ᱳᱰᱤᱥᱟ ᱟᱥᱮᱠᱟ ᱫᱚ ᱨᱟᱭᱨᱚᱝᱯᱩᱨ ᱦᱮᱰ ᱚᱯᱷᱤᱥ ᱠᱟᱱᱟ, ᱢᱩᱬᱩᱫ ᱟᱹᱢᱟᱹᱞᱤ ᱠᱟᱱᱟ᱾ ᱛᱤᱱᱟᱹᱜ ᱰᱤᱥᱴ ᱨᱮ ᱱᱚᱣᱟ ᱠᱟᱹᱢᱤ ᱠᱟᱱᱟ? ᱱᱚᱣᱟ ᱳᱰᱤᱥᱟ ᱯᱚᱱᱚᱛ ᱨᱮ ᱡᱟᱦᱟᱸ ᱛᱤᱱᱟᱹᱜ ᱰᱤᱥᱴ ᱢᱮᱱᱟᱜᱼᱟ, ᱡᱚᱛᱚ ᱯᱷᱤᱯᱛᱷ ᱥᱤᱰᱩᱞ ᱮᱨᱤᱭᱟ, ᱴᱨᱟᱭᱵᱮᱞ ᱮᱨᱤᱭᱟ, ᱥᱟᱱᱟᱢ ᱴᱷᱟᱶ ᱨᱮ ᱠᱟᱹᱢᱤ ᱠᱟᱱᱟᱭ᱾ ᱵᱟᱞᱮᱥᱚᱨ ᱨᱮ ᱠᱟᱹᱢᱤᱭᱟ ᱥᱮ ᱵᱟᱝ? ᱵᱟᱞᱮᱥᱚᱨ ᱨᱮ ᱠᱟᱹᱢᱤ ᱠᱟᱱᱟᱭ, ᱵᱟᱞᱮᱥᱚᱨ ᱨᱮ ᱵᱷᱟᱹᱜᱤ ᱠᱟᱹᱢᱤ ᱠᱟᱱᱟᱭ᱾ ᱟᱫᱚ ᱛᱤᱱᱟᱹᱜ ᱜᱟᱱ ᱵᱨᱟᱧᱪ ᱢᱮᱱᱟᱜ ᱠᱚᱣᱟ, ᱚᱱᱟ ᱠᱷᱚᱱ ᱢᱟᱹᱫᱽ ᱨᱮ ᱰᱤᱜᱽᱨᱤ ᱯᱟᱹᱦᱤ ᱵᱟᱞᱮᱥᱚᱨ ᱡᱤᱞᱟ, ᱡᱟᱦᱟᱸ ᱵᱟᱞᱤᱭᱟᱯᱟᱲ ᱵᱞᱚᱠ ᱰᱤᱜᱽᱨᱤ ᱯᱟᱹᱦᱤ ᱵᱨᱟᱧᱪ ᱟᱥᱮᱠᱟ ᱟᱹᱰᱤ ᱩᱥᱛᱟᱹᱭ ᱠᱟᱹᱢᱤ ᱠᱟᱱᱟ᱾ ᱟᱞᱮ ᱦᱚᱸ ᱚᱱᱟ ᱫᱚ ᱟᱹᱰᱤ ᱞᱮ ᱥᱟᱨᱦᱟᱣᱮ ᱠᱟᱱᱟ᱾ ᱜᱚᱢᱠᱮ, ᱱᱚᱣᱟ ᱫᱚ ᱢᱚᱭᱩᱨᱵᱷᱚᱸᱡᱽ ᱨᱮᱱᱟᱜ ᱠᱟᱱᱟ ᱥᱮ? ᱵᱟᱝ ᱜᱮ, ᱱᱚᱣᱟ ᱫᱚ ᱵᱟᱞᱮᱥᱚᱨ ᱨᱮᱭᱟᱜ ᱠᱟᱱᱟ᱾ ᱵᱟᱝ, ᱱᱚᱣᱟ ᱳᱰᱤᱥᱟ ᱢᱮᱱᱟᱜ, ᱱᱚᱣᱟ ᱢᱚᱭᱩᱨᱵᱷᱚᱸᱡᱽ ᱟᱨ ᱵᱟᱞᱮᱥᱚᱨ ᱰᱤᱥᱴ, ᱱᱚᱣᱟ ᱫᱚ ᱢᱟᱱᱮ ᱠᱷᱟᱹᱞᱤ ᱢᱚᱭᱩᱨᱵᱷᱚᱸᱡᱽ ᱨᱮ ᱠᱟᱹᱢᱤᱭᱟ ᱥᱮ ᱱᱚᱣᱟ ᱵᱟᱞᱮᱥᱚᱨ ᱰᱤᱥᱴ ᱨᱮᱦᱚᱸ ᱠᱟᱹᱢᱤᱭᱟ ᱱᱚᱣᱟ ᱫᱚ? ᱢᱟᱱᱮ ᱨᱟᱭᱨᱚᱝᱯᱩᱨ ᱟᱥᱮᱠᱟ᱾ ᱨᱟᱭᱨᱚᱝᱯᱩᱨ ᱟᱥᱮᱠᱟ ᱫᱚ ᱚᱞ ᱳᱰᱤᱥᱟ ᱨᱮ ᱠᱟᱹᱢᱤᱭᱟᱭ, ᱴᱳᱴᱟᱞ ᱳᱰᱤᱥᱟ ᱨᱮ ᱠᱟᱹᱢᱤᱭᱟᱭ, ᱜᱚᱴᱟ ᱳᱰᱤᱥᱟ ᱨᱮ ᱠᱟᱹᱢᱤᱭᱟᱭ᱾ ᱳᱰᱤᱥᱟ ᱢᱮᱱᱫᱚ ᱜᱚᱢᱠᱮ ᱚᱠᱟ ᱚᱠᱟ? ᱳᱰᱤᱥᱟ ᱢᱮᱱᱫᱚ ᱟᱹᱵᱤᱱᱟᱜ ᱱᱚᱣᱟ ᱦᱩᱭᱱᱟ, ᱵᱤᱥᱮᱥ ᱠᱟᱛᱮ ᱴᱨᱟᱭᱵᱮᱞ ᱮᱨᱤᱭᱟ ᱦᱩᱭᱩᱜ ᱠᱟᱱᱟ, ᱟᱵᱚ ᱟᱹᱫᱤᱵᱟᱹᱥᱤ ᱠᱚ ᱮᱨᱤᱭᱟ ᱦᱩᱭᱩᱜ ᱠᱟᱱᱟ, ᱵᱟᱞᱮᱥᱚᱨ, ᱢᱚᱭᱩᱨᱵᱷᱚᱸᱡᱽ, ᱛᱟᱨᱯᱚᱨᱮ ᱰᱷᱮᱝᱠᱟᱱᱟᱲ, ᱥᱩᱱᱫᱚᱨᱜᱚᱲ, ᱥᱚᱢᱵᱚᱞᱯᱩᱨ, ᱵᱚᱞᱟᱝᱜᱤᱨ, ᱛᱟᱨᱯᱚᱨᱮ ᱟᱹᱵᱤᱱᱟᱜ ᱱᱤᱛᱚᱜ ᱢᱟ ᱠᱚᱴᱚᱠ ᱨᱮᱦᱚᱸ ᱪᱟᱹᱞᱩ ᱟᱠᱟᱱᱟ, ᱠᱚᱴᱚᱠ ᱠᱚᱨᱮ ᱦᱚᱸ ᱪᱟᱹᱞᱩᱜ ᱠᱟᱱᱟ, ᱵᱷᱩᱵᱽᱱᱮᱥᱚᱨ, ᱚᱱᱛᱮ ᱠᱮᱱᱫᱨᱟᱯᱟᱲᱟ, ᱰᱩᱵᱨᱤ ᱮᱨᱤᱭᱟ, ᱡᱟᱡᱽᱯᱩᱨ ᱠᱚ, ᱚᱱᱛᱮ ᱠᱚᱦᱚᱸ ᱪᱟᱹᱞᱩᱜ ᱠᱟᱱᱟ᱾ ᱛᱤᱱᱟᱹᱜ ᱡᱟᱭᱜᱟ? ᱠᱮᱣᱚᱱᱡᱷᱚᱨ ᱠᱚ᱾ ᱜᱚᱢᱠᱮ, ᱛᱤᱱᱟᱹᱜ ᱡᱟᱭᱜᱟ ᱱᱚᱝᱠᱟ ᱯᱮ ᱥᱮᱴᱮᱨ ᱟᱠᱟᱱ ᱛᱟᱵᱚᱱᱟ ᱟᱯᱮ? ᱟᱞᱮ ᱯᱨᱟᱭ ᱞᱮ ᱥᱮᱴᱮᱨ ᱪᱟᱵᱟ ᱦᱩᱭ ᱜᱚᱫ ᱟᱠᱟᱱᱟ, ᱜᱚᱴᱟ ᱜᱮᱞᱮ ᱥᱮᱴᱮᱨ ᱟᱠᱟᱱᱟ ᱥᱮᱴᱮᱨ ᱫᱚ᱾ ᱱᱤᱛᱚᱜ ᱦᱤᱨᱤ ᱟᱨᱦᱚᱸ ᱞᱮ ᱪᱟᱹᱞᱩ ᱟᱠᱟᱫ ᱜᱮᱭᱟ᱾ ᱵᱨᱟᱧᱪ ᱟᱥᱮᱠᱟ ᱡᱟᱦᱟᱸ ᱠᱚ ᱡᱟᱹᱯᱤᱫ ᱞᱮᱜᱼᱟ, ᱩᱱᱠᱩ ᱞᱮ ᱪᱮᱸᱜᱷᱟᱭᱮᱫ ᱠᱚ ᱛᱟᱵᱚᱱᱟ ᱱᱤᱛᱚᱜ᱾ ᱟᱨ ᱱᱚᱣᱟ ᱱᱟᱣᱟ ᱱᱟᱣᱟᱱᱟᱜ ᱡᱟᱦᱟᱸ ᱠᱚᱨᱮ ᱵᱨᱟᱧᱪ ᱟᱥᱮᱠᱟ ᱫᱚᱨᱠᱟᱨᱚᱜ ᱠᱟᱱᱟ, ᱚᱱᱟ ᱠᱚᱨᱮ ᱵᱮᱨᱮᱫ ᱦᱩᱭᱩᱜ ᱠᱟᱱᱟ, ᱯᱟᱨᱜᱟᱱᱟ ᱠᱚ ᱵᱮᱨᱮᱫ ᱦᱩᱭᱩᱜ ᱠᱟᱱᱟ᱾ ᱪᱮᱫ ᱪᱮᱫ ᱯᱮ ᱠᱟᱹᱢᱤ ᱟᱠᱟᱫᱼᱟ? ᱠᱟᱹᱢᱤ ᱫᱚ ᱱᱤᱛᱚᱜ ᱫᱷᱟᱹᱵᱤᱡ ᱫᱚ ᱮᱡᱩᱠᱮᱥᱚᱱ ᱞᱮᱠᱟ ᱛᱮᱫᱚ ᱵᱨᱟᱧᱪ ᱟᱥᱮᱠᱟ ᱵᱮᱨᱮᱫ ᱦᱩᱭ ᱟᱠᱟᱱᱟ᱾ ᱟᱨ ᱱᱤᱭᱟᱹ ᱢᱤᱫ ᱥᱮᱨᱢᱟ ᱵᱷᱤᱛᱨᱤ ᱛᱮ ᱵᱨᱟᱧᱪ ᱟᱥᱮᱠᱟ ᱵᱮᱨᱮᱫ ᱦᱩᱭ ᱟᱠᱟᱱᱟ, ᱚᱞ ᱤᱛᱩᱱ ᱟᱥᱲᱟ ᱠᱚ ᱵᱮᱨᱮᱫ ᱦᱩᱭ ᱟᱠᱟᱱᱟ᱾ ᱟᱨ ᱢᱟᱲᱟᱝ ᱠᱷᱚᱱᱟᱜ, ᱵᱟᱨ ᱯᱮ ᱥᱮᱨᱢᱟ ᱢᱟᱲᱟᱝ ᱠᱚᱨᱮ ᱠᱷᱚᱱᱟᱜ, ᱟᱨᱦᱚᱸ ᱟᱹᱰᱤ ᱢᱟᱲᱟᱝ ᱠᱚᱨᱮ ᱠᱷᱚᱱᱟᱜ ᱫᱚ ᱚᱞ ᱤᱛᱩᱱ ᱟᱥᱲᱟ ᱨᱮ ᱵᱟᱝᱠᱷᱟᱱ ᱥᱮᱪᱮᱫ ᱦᱚᱨᱟ ᱨᱮ ᱟᱞᱮ 40% ᱜᱟᱱ ᱫᱚ ᱟᱨᱦᱚᱸ ᱠᱤᱪᱷᱩ ᱞᱮ ᱰᱮᱵᱷᱞᱚᱯ ᱟᱠᱟᱫᱼᱟ᱾ ᱜᱚᱢᱠᱮ, ᱢᱟᱲᱟᱝ ᱛᱮ ᱪᱮᱫ ᱯᱮ ᱪᱤᱱᱛᱟᱹ ᱟᱠᱟᱫᱼᱟ? ᱟᱜᱟᱢ ᱨᱮᱱᱟᱜ ᱪᱤᱱᱛᱟᱹ ᱫᱚ ᱱᱚᱣᱟ ᱢᱮᱱᱟᱜᱼᱟ, ᱡᱚᱛᱚ ᱟᱹᱛᱩ ᱟᱹᱛᱩ ᱚᱞᱪᱤᱠᱤ ᱵᱟᱹᱛᱤ ᱡᱩᱞᱩᱜ ᱞᱟᱹᱠᱛᱤ ᱠᱟᱱᱟ, ᱚᱲᱟᱜ ᱚᱲᱟᱜ ᱫᱩᱣᱟᱹᱨ ᱫᱩᱣᱟᱹᱨ ᱚᱞᱪᱤᱠᱤ ᱵᱟᱹᱛᱤ ᱡᱩᱞᱩᱜ ᱞᱟᱹᱠᱛᱤ ᱠᱟᱱᱟ᱾ ᱜᱩᱨᱩ ᱜᱚᱢᱠᱮᱭᱟᱜ ᱦᱚᱨ ᱰᱟᱦᱟᱨ ᱵᱟᱝᱠᱷᱟᱱ ᱟᱭᱰᱤᱭᱳᱞᱚᱡᱤ ᱡᱚᱛᱚ ᱦᱚᱲ ᱠᱚ ᱯᱟᱸᱡᱟᱭ ᱢᱟ ᱟᱨ ᱥᱟᱨᱱᱟ ᱫᱷᱚᱨᱚᱢ ᱠᱚ ᱥᱮᱵᱟ ᱫᱮᱵᱟᱭ ᱢᱟ, ᱥᱟᱨᱱᱟ ᱫᱷᱚᱨᱚᱢ ᱛᱚᱦᱚᱨ ᱛᱮᱠᱚ ᱪᱟᱞᱟᱜ ᱢᱟ, ᱡᱟᱦᱮᱨ ᱵᱚᱸᱜᱟ ᱥᱟᱱᱛᱟᱲ ᱠᱚᱠᱚ ᱢᱤᱫᱚᱜ ᱢᱟ, ᱱᱚᱣᱟ ᱜᱮ ᱟᱞᱮᱭᱟᱜ ᱢᱩᱬ ᱩᱫᱽᱫᱮᱥᱥᱚ ᱟᱨ ᱞᱚᱠᱠᱷᱚ ᱫᱚ᱾ ᱟᱹᱞᱤᱧ ᱫᱚ ᱥᱟᱶᱛᱟ ᱢᱟᱰᱣᱟ ᱥᱩᱛᱮᱛ ᱠᱟᱱᱟᱞᱤᱧ᱾ ᱟᱹᱞᱤᱧ ᱞᱤᱧ ᱥᱮᱴᱮᱨ ᱟᱠᱟᱱᱟ ᱳᱰᱤᱥᱟ ᱯᱚᱱᱚᱛ ᱨᱮᱫᱚ ᱱᱚᱣᱟ ᱟᱹᱵᱤᱱᱟᱜ ᱠᱮᱣᱚᱱᱡᱷᱚᱨ ᱦᱩᱭᱮᱱ, ᱠᱮᱣᱚᱱᱡᱷᱚᱨ, ᱱᱚᱜᱼᱚᱭ ᱵᱟᱞᱮᱥᱚᱨ, ᱢᱚᱭᱩᱨᱵᱷᱚᱸᱡᱽ ᱢᱟ ᱜᱚᱴᱟ ᱜᱮ᱾ ᱛᱟᱨᱯᱚᱨᱮ ᱟᱹᱵᱤᱱᱟᱜ ᱡᱷᱟᱲᱠᱷᱚᱸᱰ ᱠᱚᱦᱚᱸ ᱞᱤᱧ ᱥᱮᱱ ᱟᱠᱟᱱᱟ᱾ ᱡᱷᱟᱲᱠᱷᱚᱸᱰ ᱟᱹᱵᱤᱱᱟᱜ ᱫᱷᱟᱱᱵᱟᱫᱽ ᱠᱚᱞᱤᱧ ᱪᱟᱞᱟᱣ ᱟᱠᱟᱱᱟ, ᱟᱨ ᱯᱟᱹᱠᱩᱲ ᱡᱮᱞᱟ ᱠᱚᱞᱤᱧ ᱪᱟᱞᱟᱣ ᱟᱠᱟᱱᱟ᱾ ᱦᱮᱸ, ᱡᱚᱦᱟᱨ ᱜᱮ᱾ ᱟᱹᱵᱤᱱᱟᱜ ᱩᱯᱨᱩᱢ? ᱟᱹᱞᱤᱧᱟᱜ ᱩᱯᱨᱩᱢ ᱫᱚ, ᱟᱹᱞᱤᱧᱟᱜ ᱧᱩᱛᱩᱢ ᱫᱚ ᱫᱷᱚᱱᱢᱩᱱᱤ ᱢᱩᱨᱢᱩ, ᱟᱨ ᱟᱹᱞᱤᱧ ᱫᱚ ᱨᱟᱭᱨᱚᱝᱯᱩᱨ ᱟᱥᱮᱠᱟ ᱨᱤᱱᱤᱡ ᱮᱡᱩᱠᱮᱥᱚᱱ ᱪᱮᱭᱟᱨᱢᱮᱱ ᱠᱟᱱᱟᱞᱤᱧ᱾ ᱟᱹᱵᱤᱱ ᱚᱞᱪᱤᱠᱤ ᱛᱤᱱᱟᱹᱜ ᱵᱤᱱ ᱯᱟᱲᱦᱟᱣ ᱟᱠᱟᱱᱟ? ᱟᱹᱞᱤᱧ ᱚᱞᱪᱤᱠᱤ ᱛᱮᱫᱚ ᱜᱨᱮᱡᱩᱭᱮᱥᱚᱱ ᱜᱮᱞᱤᱧ ᱯᱟᱲᱦᱟᱣ ᱟᱠᱟᱱᱟ᱾ ᱢᱟᱥᱮ ᱚ ᱫᱟᱜᱽ ᱵᱤᱱ ᱥᱮ᱾ ᱚ, ᱚᱛ, ᱚᱜ, ᱚᱝ, ᱚᱞ, ᱟ, ᱟᱜ, ᱟᱡ, ᱟᱢ, ᱳ, ᱤ, ᱤᱥ, ᱤ, ᱤᱧ, ᱤᱨ, ᱩ, ᱩᱪ, ᱩ, ᱩ, ᱩᱲ, ᱮ, ᱮᱯ, ᱮᱲ, ᱮᱱ, ᱮᱲ, ᱚ, ᱚᱴ, ᱚᱵ, ᱚᱢ, ᱚᱦᱚᱫ᱾ ᱜᱨᱮᱡᱩᱭᱮᱥᱚᱱ ᱵᱤᱱ ᱠᱚᱢᱯᱞᱤᱴ ᱟᱠᱟᱫᱟ? ᱦᱮᱸ᱾ ᱚᱠᱟ ᱟᱥᱲᱟ ᱨᱮᱵᱤᱱ ᱠᱚᱢᱯᱞᱤᱴ ᱟᱠᱟᱫᱼᱟ ᱵᱤᱱ? ᱚᱠᱟ ᱟᱥᱲᱟ ᱨᱮᱞᱤᱧ ᱠᱚᱢᱯᱞᱤᱴ ᱟᱠᱟᱫᱼᱟ? ᱟᱹᱞᱤᱧ ᱫᱚ ᱡᱷᱟᱲᱠᱷᱚᱸᱰ ᱠᱷᱚᱱ ᱜᱮᱞᱤᱧ ᱠᱚᱢᱯᱞᱤᱴ ᱟᱠᱟᱫᱼᱟ᱾ ᱦᱮᱸ, ᱦᱮᱸ᱾ ᱦᱳᱭ, ᱟᱵᱤᱱ ᱟᱜᱚᱛᱮ ᱪᱮᱫ ᱵᱤᱱ ᱪᱤᱱᱛᱟᱹ ᱟᱠᱟᱫᱼᱟ ᱟᱥᱮᱠᱟ ᱵᱟᱨᱮᱛᱮ? ᱟᱥᱮᱠᱟ ᱵᱟᱨᱮᱛᱮ ᱟᱹᱞᱤᱧ ᱱᱤᱭᱟᱹ ᱜᱮᱞᱤᱧ ᱪᱤᱱᱛᱟᱹ ᱟᱠᱟᱫᱼᱟ, ᱡᱟᱦᱟᱸ ᱜᱮ ᱟᱵᱚ ᱱᱤᱛᱚᱜ ᱚᱲᱟᱜ ᱚᱲᱟᱜ ᱵᱚᱱ ᱥᱮᱪᱮᱫᱚᱜᱼᱟ, ᱟᱨ ᱟᱵᱚ ᱡᱩᱫᱤ ᱰᱷᱮᱨ ᱠᱷᱚᱱ ᱰᱷᱮᱨ ᱵᱚᱱ ᱥᱮᱪᱮᱫᱚᱜᱼᱟ, ᱮᱱᱠᱷᱟᱱ ᱡᱚᱛᱚ ᱵᱚᱱ ᱡᱩᱢᱤᱫᱚᱜᱼᱟ᱾ ᱡᱩᱢᱤᱫ ᱞᱮᱱᱠᱷᱟᱱ ᱟᱵᱚ ᱢᱟᱲᱟᱝ ᱥᱮᱫ ᱵᱚᱱ ᱞᱟᱦᱟ ᱫᱟᱲᱮᱭᱟᱜᱼᱟ, ᱟᱨ ᱟᱵᱚ ᱡᱟᱦᱟᱸ ᱵᱚᱱ ᱠᱷᱚᱡᱚᱜᱼᱟ, ᱚᱱᱟ ᱦᱚᱸᱵᱚᱱ ᱪᱮᱠᱟ ᱫᱟᱲᱮᱭᱟᱜᱼᱟ᱾ ᱟᱨ ᱟᱵᱚ ᱠᱚᱢ ᱡᱩᱫᱤ ᱵᱚᱱ ᱪᱮᱠᱟ ᱠᱟᱜᱼᱟ, ᱮᱱᱠᱷᱟᱱ ᱠᱚᱢ ᱪᱮᱠᱟ ᱨᱮᱫᱚ ᱟᱵᱚ ᱵᱟᱝᱵᱚᱱ ᱪᱮᱠᱟ ᱫᱟᱲᱮᱭᱟᱜᱼᱟ᱾ ᱟᱹᱰᱤᱜᱟᱱ ᱟᱭᱢᱟ ᱦᱚᱲ ᱠᱚ ᱞᱟᱹᱭᱟ ᱟᱥᱮᱠᱟ ᱟᱹᱰᱤ ᱵᱟᱹᱲᱤᱡ ᱰᱟᱦᱟᱨ ᱛᱮ ᱪᱟᱞᱟᱜ ᱠᱟᱱᱟ, ᱱᱚᱣᱟ ᱨᱮᱱᱟᱜ ᱪᱮᱫ ᱢᱮᱱ ᱛᱟᱵᱮᱱᱟ? ᱚᱱᱠᱟ ᱫᱚ ᱦᱚᱲ ᱫᱚᱠᱚ ᱞᱟᱹᱭ ᱜᱮᱭᱟ, ᱵᱟᱹᱲᱤᱡ᱾ ᱧᱮᱞ ᱵᱤᱱ, ᱢᱤᱫ ᱦᱚᱲᱮ ᱛᱟᱲᱟᱢᱟ, ᱛᱟᱲᱟᱢ ᱞᱮᱱᱠᱷᱟᱱ ᱫᱚᱭ ᱛᱚᱦᱚᱫᱚᱜ ᱜᱮᱭᱟ᱾ ᱡᱩᱫᱤ ᱵᱤᱱ ᱠᱟᱹᱢᱤᱭᱟ, ᱠᱟᱹᱢᱤ ᱞᱮᱱᱠᱷᱟᱱ ᱫᱚ ᱵᱟᱹᱲᱤᱡᱚᱜ ᱜᱮᱭᱟ᱾ ᱟᱨ ᱵᱟᱹᱲᱤᱡ ᱢᱮᱢᱮᱱ ᱦᱚᱲ ᱞᱟᱹᱜᱤᱫ ᱫᱚ ᱟᱹᱰᱤ ᱦᱚᱲ ᱢᱮᱱᱟᱜ ᱠᱚᱣᱟ, ᱵᱮᱥ ᱢᱮᱱ ᱦᱚᱲ ᱫᱚ ᱵᱟᱹᱱᱩᱜ ᱠᱚᱣᱟ᱾ ᱟᱹᱰᱤ ᱟᱹᱰᱤ ᱥᱟᱨᱦᱟᱣ᱾ ᱚᱠᱟ ᱨᱮᱵᱤᱱ ᱠᱟᱹᱢᱤ ᱠᱟᱱᱟ? ᱟᱹᱞᱤᱧ ᱫᱚ ᱟᱥᱮᱠᱟ ᱨᱮᱫᱚ ᱱᱟᱣᱟ ᱜᱮᱞᱤᱧ ᱦᱮᱡ ᱟᱠᱟᱱᱟ᱾ ᱱᱤᱭᱟᱹ ᱫᱷᱟᱣ ᱫᱚ ᱵᱟᱝᱟ, ᱯᱮ ᱥᱮᱨᱢᱟ ᱯᱟᱨᱚᱢ ᱟᱠᱟᱱᱟ, ᱱᱤᱛᱚᱜ ᱯᱩᱱ ᱥᱮᱨᱢᱟ ᱞᱤᱧ ᱞᱮᱵᱮᱫ ᱟᱠᱟᱫᱼᱟ᱾ ᱟᱨ ᱮᱡᱩᱠᱮᱥᱚᱱ ᱨᱮᱫᱚ ᱱᱟᱣᱟ ᱜᱮᱭᱟᱞᱤᱧ, ᱱᱮᱜᱼᱮ 6 ᱢᱟᱹᱦᱱᱟᱹ ᱜᱟᱱ ᱜᱮᱞᱤᱧ ᱦᱩᱭᱩᱜ ᱠᱟᱱᱟ᱾ ᱟᱫᱚ ᱩᱱᱟᱹᱜ ᱡᱟᱭᱜᱟ ᱵᱟᱝᱞᱤᱧ ᱫᱟᱬᱟ ᱟᱠᱟᱫᱼᱟ᱾ ᱠᱳᱥᱤᱥᱮᱜᱼᱟ ᱞᱤᱧ ᱠᱤ ᱛᱤᱱᱟᱹᱜ ᱞᱤᱧ ᱫᱟᱬᱟ ᱫᱟᱲᱮᱭᱟᱜᱼᱟ, ᱩᱱᱟᱹᱜ ᱞᱤᱧ ᱫᱟᱬᱟᱱᱟ᱾ ᱟᱨ ᱟᱞᱮ ᱠᱩᱲᱤ ᱦᱚᱯᱚᱱ, ᱡᱚᱛᱚ ᱠᱷᱚᱱ ᱢᱟᱲᱟᱝ ᱫᱚ ᱟᱹᱞᱤᱧ ᱠᱩᱲᱤ ᱦᱚᱯᱚᱱ ᱞᱤᱧ ᱢᱟᱲᱟᱝ ᱠᱚᱣᱟ᱾ ᱟᱞᱮ ᱟᱭᱳ ᱦᱚᱲ ᱠᱚᱞᱮ ᱢᱟᱲᱟᱝ ᱞᱮᱱᱠᱷᱟᱱ ᱡᱚᱛᱚᱣᱟᱜ ᱠᱟᱹᱢᱤ ᱢᱟᱲᱟᱝᱚᱜᱼᱟ᱾ ᱤᱱᱟᱹ ᱜᱮᱛᱟᱞᱤᱧ ᱟᱥᱟ᱾ ᱪᱮᱫ ᱞᱮᱠᱟ ᱵᱤᱱ ᱢᱮᱱ ᱠᱮᱜᱼᱟ ᱜᱚᱢᱠᱮ? ᱟᱭᱳ ᱦᱚᱲ ᱡᱩᱫᱤ ᱵᱟᱞᱮ ᱢᱟᱲᱟᱝᱚᱜᱼᱟ, ᱮᱱᱠᱷᱟᱱ ᱫᱚ ᱛᱟᱭᱚᱢ ᱨᱮᱜᱮ ᱵᱚᱱ ᱛᱟᱦᱮᱱᱟ᱾ ᱞᱟᱹᱭ ᱵᱤᱱ ᱥᱮ, ᱟᱵᱚ ᱡᱩᱫᱤ ᱚᱞ ᱪᱤᱠᱤ ᱡᱩᱫᱤ ᱵᱟᱵᱚᱱ ᱪᱮᱫᱟ, ᱪᱮᱫ ᱵᱚᱱ ᱪᱤᱠᱟᱹᱜᱼᱟ? ᱚᱞ ᱪᱤᱠᱤ ᱡᱩᱫᱤ ᱟᱵᱚ ᱵᱟᱵᱚᱱ ᱥᱮᱬᱟᱭᱟ, ᱟᱵᱚᱣᱟᱜ ᱡᱮᱛᱮᱭᱟᱜ ᱵᱚᱱ ᱟᱫᱚᱜᱼᱟ, ᱟᱵᱚ ᱦᱚᱸᱵᱚᱱ ᱟᱫ ᱪᱟᱵᱟᱜᱼᱟ᱾ ᱡᱚᱛᱚ ᱜᱮᱛᱚ ᱵᱚᱱ ᱟᱫ ᱪᱟᱵᱟ ᱟᱠᱟᱱᱟ ᱱᱤᱛᱚᱜ᱾ ᱡᱮᱛᱮ ᱜᱮᱠᱚ ᱢᱮᱛᱟ ᱵᱚᱱ ᱠᱟᱱᱟ, ᱟᱵᱚ ᱫᱚᱵᱚᱱ ᱦᱤᱱᱫᱩ ᱠᱟᱱᱟ, ᱚᱠᱟᱨᱮ ᱪᱮᱫ ᱠᱚ ᱢᱮᱛᱟ ᱵᱚᱱ ᱠᱟᱱᱟ, ᱥᱟᱨᱱᱟ ᱫᱚ ᱵᱟᱝᱠᱚ ᱢᱮᱛᱟ ᱵᱚᱱ ᱠᱟᱱᱟ᱾ ᱟᱫᱚ ᱚᱱᱟ ᱞᱟᱹᱜᱤᱫ ᱛᱮᱜᱮ ᱱᱤᱛᱚᱜ ᱠᱩᱨᱩᱢᱩᱴᱩ ᱪᱷᱩᱴᱟᱹᱣ ᱦᱩᱭ ᱟᱠᱟᱱᱟ ᱠᱤ ᱟᱵᱚ ᱚᱠᱟ ᱞᱮᱠᱟᱛᱮ ᱟᱵᱚᱣᱟᱜ, ᱪᱮᱫ ᱞᱤᱧ ᱢᱮᱱᱟ, ᱪᱤᱱᱦᱟᱹᱣ ᱢᱟᱛᱚ ᱟᱵᱚᱣᱟᱜ ᱵᱟᱹᱱᱩᱜ ᱟᱹᱱᱤᱡ᱾ ᱱᱤᱛᱚᱜ ᱫᱚ ᱠᱷᱟᱹᱞᱤ ᱫᱚᱨᱭᱟ ᱫᱟᱜ ᱨᱮᱵᱚᱱ ᱩᱵᱩ ᱰᱩᱵᱩᱨ ᱰᱩᱵᱩᱜ ᱠᱟᱱᱟ᱾ ᱟᱯᱮ ᱛᱤᱱᱟᱹᱜ ᱯᱚᱨᱤᱵᱟᱨ, ᱛᱤᱱᱟᱹᱜ ᱢᱮᱱᱟᱜ ᱯᱮᱭᱟ ᱟᱯᱮ? ᱟᱞᱮ ᱫᱚ ᱦᱩᱰᱤᱧ ᱯᱚᱨᱤᱵᱟᱨ ᱠᱟᱱ ᱛᱟᱞᱮᱭᱟ᱾ ᱟᱹᱞᱤᱧ ᱢᱮᱱᱟᱜ ᱞᱤᱧ᱾ ᱛᱤᱱᱟᱹᱜ ᱦᱚᱲ ᱯᱮ ᱪᱮᱫ ᱟᱠᱟᱫᱼᱟ? ᱜᱤᱫᱽᱨᱟᱹ ᱠᱤᱱ ᱪᱮᱫ ᱟᱠᱟᱫᱼᱟ, ᱞᱚᱭᱟᱨ ᱜᱮᱞᱤᱧ ᱚᱞ ᱦᱚᱪᱚ ᱟᱠᱟᱫ ᱠᱤᱱᱟ᱾ ᱦᱮᱸ, ᱡᱚᱦᱟᱨ ᱜᱮ᱾ ᱟᱹᱞᱤᱧᱟᱜ ᱧᱩᱛᱩᱢ ᱥᱩᱨᱡᱚ ᱦᱮᱢᱵᱨᱚᱢ᱾ ᱟᱹᱞᱤᱧ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱩᱰᱤᱥᱟ ᱨᱟᱭᱨᱚᱝᱯᱩᱨ, ᱟᱥᱮᱠᱟ, ᱚᱸᱰᱮᱱ ᱠᱤᱱ ᱚᱸᱰᱮᱱᱟᱜ ᱠᱩᱢᱩᱴ ᱨᱮᱱ ᱥᱟᱶᱛᱟ ᱢᱟᱰᱟ ᱪᱟᱭᱨᱮᱛ ᱠᱟᱱᱟᱞᱤᱧ᱾ ᱱᱚᱰᱮ ᱞᱮ ᱦᱮᱡ ᱟᱠᱟᱱᱟ, ᱦᱚᱞᱟ ᱠᱷᱚᱱᱟᱜ ᱤᱛᱩᱱ ᱱᱚᱰᱮ ᱵᱤᱱᱤᱰ ᱪᱟᱹᱞᱩ ᱟᱠᱟᱱᱟ ᱤᱛᱩᱱ ᱟᱥᱲᱟ ᱨᱮ, ᱚᱱᱟ ᱤᱫᱤ ᱠᱟᱛᱮ ᱞᱮ ᱦᱮᱡ ᱟᱠᱟᱱᱟ᱾ ᱱᱚᱰᱮ ᱚᱞᱪᱤᱠᱤ ᱵᱤᱱᱤᱰ ᱪᱟᱹᱞᱩ ᱟᱠᱟᱱᱟ, ᱚᱱᱟ ᱛᱩᱱᱠᱷᱤ ᱛᱚᱞᱟᱥ ᱵᱟᱠᱷᱨᱟ ᱞᱮ ᱦᱮᱡ ᱟᱠᱟᱱ ᱛᱟᱦᱮᱸᱫ᱾ ᱜᱚᱢᱠᱮ, ᱚᱞᱪᱤᱠᱤ ᱛᱤᱥ ᱩᱰᱩᱠ ᱟᱠᱟᱱᱟ ᱵᱤᱱ ᱞᱟᱹᱭ ᱫᱟᱲᱮᱭᱟᱜᱼᱟ? ᱚᱞᱪᱤᱠᱤ ᱩᱰᱩᱠ ᱟᱠᱟᱱᱟ 1925 ᱥᱟᱞ ᱨᱮ᱾ ᱜᱩᱨᱩ ᱜᱚᱢᱠᱮ ᱛᱤᱥ ᱡᱟᱱᱟᱢ ᱞᱮᱱᱟ ᱜᱚᱢᱠᱮ? ᱜᱩᱨᱩ ᱜᱚᱢᱠᱮ ᱡᱟᱱᱟᱢ ᱞᱮᱱᱟ ᱛᱤᱥ? ᱜᱩᱨᱩ ᱜᱚᱢᱠᱮᱭᱟᱜ ᱡᱟᱱᱟᱢ ᱢᱟᱦᱟ ᱛᱟᱹᱠᱤᱱ ᱦᱩᱭᱩᱜ ᱠᱟᱱᱟ 1905 ᱨᱮ, ᱵᱟᱹᱭᱥᱟᱹᱠᱷ ᱠᱩᱱᱟᱹᱢᱤ ᱱᱟᱜ᱾ ᱜᱚᱢᱠᱮ, ᱪᱤᱠᱤ ᱛᱤᱱᱟᱹᱜ ᱵᱤᱱ ᱪᱮᱫ ᱟᱠᱟᱫᱼᱟ? ᱟᱹᱞᱤᱧ ᱪᱤᱠᱤ ᱛᱮ +3 ᱟᱠᱟᱫ ᱞᱤᱧ᱾ ᱟᱨ ᱜᱚᱢᱠᱮ? ᱟᱹᱞᱤᱧ ᱨᱟᱭᱨᱚᱝᱯᱩᱨ ᱨᱮ᱾ ᱜᱚᱢᱠᱮ, ᱚᱸᱰᱮ ᱧᱮᱞᱚᱜ ᱠᱟᱱᱟ ᱟᱵᱚ ᱚᱸᱰᱮ ᱴᱷᱤᱠ ᱥᱮ ᱠᱟᱹᱢᱤ ᱰᱟᱦᱟᱨ ᱠᱚ ᱴᱷᱤᱠ ᱥᱮ ᱵᱟᱝ ᱪᱟᱹᱞᱩᱜ ᱠᱟᱱᱟ, ᱚᱱᱟ ᱤᱫᱤ ᱠᱟᱛᱮ ᱪᱮᱫ ᱵᱤᱱ ᱢᱮᱱᱟ? ᱚᱸᱰᱮᱱᱟᱜ ᱠᱟᱹᱢᱤ ᱰᱟᱦᱟᱨ ᱡᱟᱦᱟᱸ ᱧᱮᱞᱚᱜ ᱠᱟᱱᱟ ᱱᱟᱜ ᱵᱟᱝ ᱪᱮᱫ ᱴᱷᱤᱠ ᱪᱟᱞᱟᱜ ᱠᱟᱱᱟ, ᱚᱱᱟ ᱨᱮᱱᱟᱜ ᱠᱟᱨᱚᱱ ᱫᱤᱥ ᱫᱚ ᱱᱚᱣᱟ ᱠᱟᱱᱟ, ᱠᱟᱹᱢᱤᱭᱟᱱ ᱠᱚ ᱴᱷᱤᱠ ᱵᱟᱝ ᱠᱚ ᱥᱩᱜᱩᱲ ᱥᱟᱺᱦᱤᱡ ᱵᱟᱝ ᱠᱚ ᱠᱟᱹᱢᱤ ᱠᱟᱱ ᱛᱟᱦᱮᱸᱫ ᱛᱮ ᱤᱫᱤ ᱠᱟᱛᱮ ᱱᱚᱣᱟ᱾ ᱟᱨ ᱢᱤᱫᱴᱤᱡ ᱜᱚᱢᱠᱮ, ᱚᱸᱰᱮ ᱧᱮᱞᱚᱜ ᱠᱟᱱᱟ ᱟᱵᱚᱣᱟᱜ ᱩᱯᱨᱩᱢ ᱛᱮ ᱵᱟᱠᱚ ᱦᱤᱡᱩᱜ ᱠᱟᱱᱟ, ᱚᱱᱟ ᱤᱫᱤ ᱠᱟᱛᱮ ᱪᱮᱫ? ᱩᱯᱨᱩᱢ ᱛᱮ ᱚᱸᱰᱮᱱᱟᱜ ᱠᱟᱛᱷᱟ ᱫᱚ ᱱᱚᱣᱟ ᱜᱮ, ᱢᱟᱱᱮ ᱥᱮᱪᱮᱫ ᱨᱮᱱᱟᱜ ᱟᱹᱜᱤᱞ ᱠᱚ ᱡᱟᱦᱟᱸ ᱠᱚ ᱛᱟᱦᱮᱸ ᱠᱟᱱ ᱛᱟᱦᱮᱸᱫ ᱩᱱᱠᱩ ᱚᱱᱟ ᱥᱮᱪᱮᱫ ᱛᱮ ᱵᱟᱝ ᱠᱚ ᱥᱮᱴᱮᱨᱚᱜ ᱠᱟᱱ ᱛᱟᱦᱮᱸᱫ, ᱵᱟᱝ ᱠᱚ ᱥᱮᱪᱮᱫᱚᱜ ᱠᱟᱱ ᱛᱟᱦᱮᱸᱫ, ᱩᱯᱨᱩᱢ ᱛᱮ ᱵᱟᱝ ᱠᱚ ᱟᱹᱜᱩᱭᱮᱫ ᱛᱟᱦᱮᱸᱫ, ᱵᱟᱝ ᱠᱚ ᱥᱮᱪᱮᱫᱮᱫ ᱠᱚᱣᱟ ᱩᱯᱨᱩᱢ ᱤᱫᱤ ᱠᱟᱛᱮ᱾ ᱦᱮᱸ, ᱜᱚᱢᱠᱮ, ᱱᱚᱣᱟ ᱢᱮᱱᱟᱜ, ᱟᱯᱮ ᱢᱟ ᱱᱚᱰᱮ ᱯᱩᱨᱟᱹ ᱦᱮᱰ ᱨᱮᱯᱮ ᱛᱟᱦᱮᱱ ᱠᱟᱱᱟ, ᱟᱫᱚ ᱚᱸᱰᱮ ᱜᱮ ᱥᱮᱪᱮᱫ ᱫᱚᱨᱠᱟᱨ ᱥᱮ ᱟᱞᱮ ᱱᱚᱰᱮ ᱞᱮ ᱥᱮᱪᱮᱫ ᱠᱚᱣᱟ? ᱟᱹᱞᱤᱧ ᱡᱟᱦᱟᱱᱟᱜ ᱢᱤᱫ ᱥᱮᱨᱢᱟ ᱟᱫᱷᱟ ᱪᱟᱞᱟᱣ ᱠᱟᱛᱮ ᱡᱟᱦᱟᱱᱟᱜ ᱯᱮ ᱥᱮᱨᱢᱟ ᱛᱟᱠ ᱞᱤᱧ ᱧᱟᱢ ᱟᱠᱟᱫᱼᱟ᱾ ᱱᱚᱣᱟ ᱠᱟᱹᱢᱤ ᱰᱟᱦᱟᱨ ᱨᱮ ᱳᱰᱤᱥᱟ ᱨᱮᱱᱟᱜ ᱠᱚᱱᱟ ᱠᱚᱱᱟ ᱡᱚᱛᱚ ᱠᱚᱬ ᱨᱮ ᱥᱮᱴᱮᱨ ᱠᱟᱛᱮ ᱟᱵᱚᱨᱮᱱ ᱠᱚ ᱩᱯᱨᱩᱢ ᱠᱚ ᱞᱟᱹᱜᱤᱫ, ᱥᱮᱪᱮᱫ ᱠᱚ ᱞᱟᱹᱜᱤᱫ, ᱥᱟᱶᱛᱟ ᱥᱚᱡᱷᱮ ᱠᱚ ᱞᱟᱹᱜᱤᱫ, ᱞᱟᱠᱪᱟᱨ ᱥᱚᱡᱷᱮ ᱠᱚ ᱞᱟᱹᱜᱤᱫ, ᱫᱚᱦᱚᱭ ᱞᱟᱹᱜᱤᱫ ᱟᱜᱟᱢ ᱰᱟᱦᱟᱨ ᱚᱱᱟ ᱪᱟᱨᱪᱟ ᱨᱮ ᱢᱮᱱᱟᱜ ᱟᱠᱟᱫ ᱞᱮ ᱫᱤᱥ ᱦᱩᱫᱤᱥ ᱨᱮᱱᱟᱜ᱾ ᱟᱹᱞᱤᱧᱟᱜ ᱫᱟᱬᱟ ᱟᱨ ᱠᱤᱪᱷᱩ ᱠᱚᱢ ᱠᱷᱟᱱ ᱟᱵᱚ ᱳᱰᱤᱥᱟ ᱨᱮᱱᱟᱜ ᱯᱨᱟᱭ ᱟᱹᱰᱤᱜᱟᱱ ᱡᱮᱞᱟ ᱞᱤᱧ ᱫᱟᱬᱟ ᱟᱠᱟᱫᱼᱟ᱾ ᱢᱤᱫ ᱫᱷᱟᱣ ᱞᱤᱧ ᱚᱰᱚᱠ ᱞᱮᱱ ᱛᱟᱦᱮᱸ ᱠᱟᱱᱟ, ᱢᱤᱫ ᱦᱟᱯᱛᱟ ᱫᱚ ᱵᱟᱝ, 9 ᱫᱤᱱ, 9 ᱫᱤᱱ ᱜᱚᱥᱛᱚ ᱞᱤᱧ ᱚᱰᱚᱠ ᱞᱮᱱ ᱛᱟᱦᱮᱸᱫ᱾ ᱜᱚᱢᱠᱮ, ᱪᱟᱞᱟᱣᱮᱱᱟ ᱵᱟᱞᱮᱥᱚᱨ ᱨᱮ ᱡᱟᱦᱮᱨ ᱠᱚ ᱴᱟᱺᱰᱤ ᱠᱮᱜᱼᱟ, ᱱᱚᱰᱮ ᱡᱚᱞᱮᱥᱚᱨ ᱠᱚᱨᱮ ᱚᱱᱠᱟ ᱦᱩᱭᱱᱟ, ᱚᱱᱟ ᱠᱚᱨᱮ ᱯᱮ ᱥᱮᱴᱮᱨ ᱞᱮᱱᱟ ᱥᱮ ᱵᱟᱝ? ᱟᱹᱞᱤᱧ ᱚᱱᱮ ᱚᱠᱛᱚ ᱨᱮᱞᱤᱧ ᱟᱹᱪᱩᱨ ᱦᱮᱡ ᱟᱠᱟᱱ ᱛᱟᱦᱮᱸ ᱫᱚ, ᱮᱱ ᱦᱤᱞᱳᱜ ᱫᱚ ᱩᱫᱽᱲᱟ ᱪᱟᱸᱜᱟ ᱟᱥᱮᱠᱟ ᱨᱮᱞᱤᱧ ᱵᱟᱥᱟᱭᱮᱱᱟ᱾ ᱮᱱ ᱦᱤᱞᱳᱜ ᱟᱵᱚ ᱱᱚᱰᱮ ᱫᱟᱹᱠᱷᱤᱱ ᱵᱟᱹᱵᱩ ᱛᱟᱹᱠᱤᱱ ᱱᱚᱛᱮᱱ ᱠᱚ ᱠᱚᱲᱟ ᱠᱚ ᱤᱫᱤ ᱠᱟᱛᱮ ᱵᱷᱩᱵᱽᱱᱮᱥᱚᱨ ᱠᱚ ᱪᱟᱞᱟᱣ ᱞᱮᱱ ᱤᱫᱤ ᱠᱟᱛᱮ ᱛᱟᱠ ᱚᱱᱟ ᱵᱟᱹᱞᱤᱧ ᱧᱟᱢ ᱫᱟᱲᱮᱭᱟᱫᱟ᱾ ᱟᱵᱚᱱᱟᱜ ᱡᱟᱦᱟᱸ ᱥᱤᱨᱤᱯᱩᱨ ᱡᱟᱦᱟᱸ ᱱᱟᱦᱟᱜ ᱜᱚᱢᱠᱮ, ᱱᱚᱰᱮ ᱧᱮᱞᱚᱜ ᱠᱟᱱᱟ ᱱᱟᱦᱟᱜ, ᱟᱫᱚ ᱟᱯᱮ ᱢᱟ ᱠᱟᱹᱢᱤ ᱨᱮ ᱢᱮᱱᱟᱜ ᱯᱮ, ᱮᱱᱠᱷᱟᱱ ᱚᱱᱟ ᱴᱷᱟᱶ ᱨᱮ ᱪᱮᱫ ᱵᱟᱯᱮ ᱥᱮᱴᱮᱨ ᱫᱟᱲᱮᱭᱟᱜ ᱠᱟᱱᱟ? ᱚᱱᱟ ᱴᱷᱟᱶ ᱨᱮ ᱟᱞᱮ ᱟᱹᱪᱩᱨ ᱟᱹᱪᱩᱨ ᱛᱮ ᱱᱟᱜ, ᱟᱹᱪᱩᱨ ᱟᱹᱪᱩᱨ ᱛᱮ ᱵᱟᱝᱞᱮ ᱥᱮᱴᱮᱨ ᱴᱷᱤᱠ ᱫᱟᱲᱮᱭᱟᱫᱟ᱾ ᱟᱨ ᱥᱮᱴᱮᱨ ᱟᱠᱟᱱᱟᱞᱮ, ᱠᱟᱜᱚᱡᱽ ᱯᱚᱛᱚᱨ ᱛᱮᱫᱚ ᱡᱚᱛᱚ ᱡᱟᱭᱜᱟ ᱞᱮ ᱥᱮᱴᱮᱨ ᱟᱠᱟᱱᱟ, ᱚᱠᱟ ᱨᱮᱦᱚᱸ ᱰᱷᱟᱝ ᱫᱚ ᱵᱟᱹᱪᱩᱜ ᱟᱠᱟᱫ ᱞᱮᱭᱟ᱾ ᱚᱱᱟ ᱡᱟᱭᱜᱟ ᱛᱮ ᱵᱟᱞᱮ ᱥᱮᱴᱮᱨ ᱟᱠᱟᱱᱟ, ᱛᱚ ᱠᱟᱜᱚᱡᱽ ᱯᱚᱛᱚᱨ ᱨᱮ ᱡᱚᱛᱚ ᱡᱟᱭᱜᱟ ᱞᱮ ᱥᱮᱴᱮᱨ ᱟᱠᱟᱱᱟ᱾ ᱡᱚᱦᱟᱨ, ᱟᱹᱞᱤᱧ ᱫᱚ ᱢᱟᱱ ᱡᱤᱛᱨᱟᱹᱭ ᱢᱩᱨᱢᱩ ᱟᱨ ᱚᱲᱟᱜ ᱫᱚ ᱰᱟᱦᱟᱨᱰᱤ᱾ ᱜᱚᱢᱠᱮ, ᱱᱚᱰᱮ ᱚᱠᱟ ᱛᱮᱯᱮ ᱦᱮᱡ ᱞᱮᱱᱟ? ᱟᱞᱮ ᱫᱚ ᱱᱚᱣᱟ ᱟᱥᱮᱠᱟ ᱨᱮᱱᱟᱜ ᱡᱟᱦᱟᱸ ᱵᱤᱱᱤᱰ ᱦᱩᱭᱩᱜ ᱠᱟᱱᱟ, ᱟᱞᱮ ᱫᱚ ᱵᱤᱱᱤᱰ ᱛᱟᱞᱢᱟ ᱛᱮᱞᱮ ᱦᱮᱡ ᱟᱠᱟᱱᱟᱞᱮ, ᱛᱟᱞᱢᱟ ᱦᱤᱨᱤ ᱞᱮ ᱦᱮᱡ ᱟᱠᱟᱱᱟᱞᱮ᱾ ᱜᱚᱢᱠᱮ, ᱪᱮᱫ ᱚᱱᱠᱟ ᱮᱴᱠᱮᱴᱚᱬᱮ ᱠᱷᱟᱹᱛᱤᱨ ᱯᱮ ᱦᱮᱡ ᱮᱱᱟ ᱥᱮ ᱱᱚᱝᱠᱟ ᱜᱮ ᱦᱮᱡ ᱥᱟᱱᱟ ᱠᱮᱫ ᱯᱮᱭᱟ? ᱵᱟᱝ, ᱟᱞᱮ ᱫᱚ ᱡᱟᱦᱟᱸ ᱛᱤᱱᱟᱹᱜ ᱜᱮ ᱵᱤᱱᱤᱰ ᱦᱩᱭᱩᱜ ᱠᱟᱱᱟ, ᱡᱚᱛᱚ ᱥᱮᱱᱴᱟᱨ ᱨᱮᱞᱮ ᱦᱤᱨᱤᱭᱮᱫ ᱠᱚᱣᱟ ᱱᱤᱭᱟᱹ ᱡᱮᱠᱷᱟ ᱫᱚ᱾ ᱜᱚᱢᱠᱮ, ᱛᱤᱱᱟᱹᱜ ᱴᱤ ᱥᱮᱱᱴᱟᱨ ᱱᱤᱭᱟᱹ ᱫᱷᱟᱣ ᱯᱮ ᱛᱮᱭᱟᱨ? ᱱᱤᱭᱟᱹ ᱡᱮᱠᱷᱟ ᱢᱮᱱᱟᱜ ᱟᱠᱟᱫ 22ᱴᱤ ᱥᱮᱱᱴᱟᱨ ᱢᱮᱱᱟᱜ ᱟᱠᱟᱫᱼᱟ᱾ ᱛᱤᱱᱟᱹᱜ ᱥᱮᱱᱴᱟᱨ ᱜᱚᱢᱠᱮ ᱦᱤᱨᱤ ᱠᱟᱛᱮ ᱱᱚᱰᱮ ᱯᱮ ᱦᱮᱡ ᱟᱠᱟᱱᱟ? ᱟᱞᱮ ᱱᱤᱛᱚᱜ ᱢᱚᱬᱮ ᱜᱚᱴᱟᱝ ᱞᱮ ᱦᱤᱨᱤ ᱠᱮᱫ ᱠᱚᱣᱟᱞᱮ᱾ ᱱᱚᱰᱮ ᱢᱮᱥᱟ? ᱱᱚᱰᱮ ᱢᱮᱥᱟ᱾ ᱱᱚᱰᱮ ᱠᱷᱚᱱ ᱜᱚᱢᱠᱮ ᱚᱠᱟ ᱨᱮᱯᱮ ᱪᱟᱞᱟᱜᱼᱟ? ᱱᱚᱰᱮ ᱠᱷᱚᱱ ᱞᱮ ᱪᱟᱞᱟᱜᱼᱟ, ᱞᱚᱲᱜᱚᱡᱟ ᱞᱮ ᱪᱟᱞᱟᱜᱼᱟ, ᱵᱟᱨᱤᱯᱚᱫᱟ ᱞᱮ ᱪᱟᱞᱟᱜᱼᱟ, ᱵᱮᱛᱱᱚᱴᱤ ᱞᱮ ᱪᱟᱞᱟᱜᱼᱟ, ᱴᱷᱟᱹᱠᱩᱨᱢᱩᱲᱟᱹ ᱞᱮ ᱪᱟᱞᱟᱜᱼᱟ᱾ ᱜᱚᱢᱠᱮ, ᱟᱹᱵᱤᱱ ᱫᱚ ᱪᱮᱫ ᱯᱚᱫᱚᱵᱤ ᱨᱮ ᱢᱮᱱᱟᱜ ᱵᱤᱱᱟ? ᱟᱹᱞᱤᱧ ᱫᱚ ᱡᱟᱭᱨᱮᱛ ᱠᱟᱱᱟᱞᱤᱧ᱾ ᱡᱟᱭᱨᱮᱛ ᱠᱟᱱᱟ᱾ ᱡᱟᱭᱨᱮᱛ ᱠᱟᱱᱟᱞᱤᱧ᱾ ᱜᱚᱢᱠᱮ, ᱟᱫᱚ ᱚᱱᱟ ᱡᱟᱭᱨᱮᱛ ᱵᱟᱵᱚᱫ ᱛᱮ ᱪᱮᱫ ᱠᱟᱹᱴᱤᱡ ᱞᱟᱹᱭ, ᱠᱟᱹᱴᱤᱡ ᱫᱤᱥᱟᱹ ᱠᱟᱹᱴᱤᱡ ᱮᱢᱟ ᱵᱤᱱ᱾ ᱡᱟᱭᱨᱮᱛ ᱫᱚ ᱦᱩᱭᱩᱜ ᱠᱟᱱᱟ, ᱟᱵᱚ ᱡᱟᱦᱟᱸ ᱴᱟᱠᱟ ᱯᱩᱭᱥᱟᱹ ᱠᱚ ᱦᱤᱡᱩᱜ ᱠᱟᱱᱟ, ᱚᱱᱟ ᱠᱚ ᱫᱚᱦᱚ᱾ ᱟᱫᱚ ᱱᱟᱦᱟᱜ ᱜᱚᱢᱠᱮ, ᱱᱚᱰᱮ ᱱᱟᱦᱟᱜ ᱵᱤᱱ ᱧᱮᱞ ᱠᱮᱜᱼᱟ, ᱱᱚᱰᱮ ᱢᱟ ᱦᱟᱱᱮ ᱫᱤᱱ ᱠᱚ ᱜᱤᱫᱽᱨᱟᱹ ᱠᱚ ᱪᱮᱫ ᱱᱚᱰᱮ ᱠᱚ ᱮᱴᱠᱮᱴᱚᱬᱮ ᱠᱟᱱᱟ, ᱠᱩᱞᱤ ᱞᱮᱫ ᱠᱚᱣᱟ ᱵᱤᱱ ᱥᱮ ᱵᱟᱝ? ᱮᱴᱠᱮᱴᱚᱬᱮ ᱢᱟ ᱟᱭᱢᱟ ᱞᱮᱠᱟᱱᱟᱜ ᱜᱮ ᱢᱮᱱᱟᱜ ᱟᱠᱟᱫᱼᱟ᱾ ᱟᱨ ᱠᱟᱹᱢᱤ ᱠᱷᱟᱱ ᱜᱚᱢᱠᱮ ᱠᱚ ᱢᱮᱱ ᱠᱮᱫ ᱞᱮᱠᱟ ᱜᱮ, ᱠᱟᱹᱢᱤ ᱠᱷᱟᱱ ᱫᱚ ᱟᱭᱢᱟ ᱞᱮᱠᱟᱱᱟᱜ ᱮᱴᱠᱮᱴᱚᱬᱮ ᱛᱟᱦᱮᱱ ᱜᱮᱭᱟ᱾ ᱟᱨ ᱜᱚᱢᱠᱮ, ᱱᱚᱰᱮ ᱵᱟᱠᱷᱨᱟ ᱪᱮᱫ ᱯᱮ ᱪᱤᱱᱛᱟᱹ ᱟᱠᱟᱫ ᱯᱮ? ᱟᱹᱵᱤᱱ ᱡᱮᱦᱮᱛᱩ ᱡᱟᱭᱨᱮᱛ ᱠᱟᱱᱟ ᱵᱤᱱ, ᱪᱮᱫ ᱯᱮ ᱪᱤᱱᱛᱟᱹ ᱟᱠᱟᱫ ᱱᱚᱰᱮ? ᱱᱚᱰᱮ ᱫᱚ ᱱᱚᱣᱟ ᱜᱮ ᱪᱤᱱᱛᱟᱹ ᱟᱠᱟᱱᱟ, ᱡᱟᱦᱟᱸ ᱞᱮᱠᱟ ᱢᱤᱫᱴᱟᱝ ᱵᱨᱟᱧᱪ ᱟᱥᱮᱠᱟ ᱡᱟᱦᱟᱸ ᱞᱮᱠᱟ ᱛᱟᱦᱮᱱ ᱫᱚᱨᱠᱟᱨ ᱠᱟᱱᱟ, ᱚᱱᱟ ᱞᱮᱠᱟ ᱛᱟᱦᱮᱱ ᱫᱚᱨᱠᱟᱨ ᱠᱟᱱᱟ᱾ ᱟᱨ ᱠᱟᱹᱢᱤ ᱢᱟ ᱪᱟᱞᱟᱜ ᱠᱟᱱ ᱜᱮ, ᱟᱨ ᱠᱟᱹᱴᱤᱡ ᱚᱠᱟ ᱞᱮᱠᱟ ᱥᱩᱵᱩᱲ ᱛᱮ ᱪᱟᱞᱟᱜᱼᱟ᱾ ᱟᱨ ᱱᱚᱣᱟ ᱫᱚ ᱢᱤᱫᱴᱟᱝ ᱱᱚᱰᱮ ᱜᱚᱢᱠᱮ ᱪᱮᱫ ᱵᱷᱩᱞ ᱛᱟᱦᱮᱱ ᱠᱟᱱᱟ ᱱᱚᱰᱮ ᱞᱟᱹᱭ ᱵᱤᱱ? ᱜᱟᱹᱞᱛᱤ ᱫᱚ ᱚᱱᱠᱟ ᱫᱚ ᱱᱚᱰᱮ ᱪᱮᱫ ᱦᱚᱸ ᱵᱟᱹᱱᱩᱜ ᱟᱹᱱᱤᱡ᱾ ᱥᱟᱱᱟᱢ ᱞᱮᱠᱟᱱᱟᱜ ᱜᱮ ᱱᱟᱯᱟᱭ ᱜᱮ ᱢᱮᱱᱟᱜᱼᱟ᱾ ᱚᱲᱟᱜ ᱫᱩᱣᱟᱹᱨ ᱠᱚᱨᱮᱱᱟᱜ ᱜᱮ ᱱᱟᱥᱮᱱᱟᱜ ᱠᱚᱢ ᱛᱟᱦᱮᱱ ᱠᱟᱱᱟ᱾ ᱚᱲᱟᱜ ᱫᱩᱣᱟᱹᱨ ᱠᱚ ᱚᱠᱟ ᱞᱮᱠᱟ ᱛᱮᱵᱚᱱ ᱵᱮᱱᱟᱣ ᱞᱮᱠᱷᱟᱱ ᱟᱨ ᱠᱟᱹᱴᱤᱡ ᱱᱟᱯᱟᱭᱚᱜᱼᱟ᱾ ᱜᱤᱫᱽᱨᱟᱹ ᱠᱚ ᱩᱱᱟᱹᱜ ᱜᱟᱱ ᱠᱚ ᱛᱟᱦᱮᱱ ᱠᱟᱱᱟ᱾ ᱜᱚᱢᱠᱮ, ᱱᱚᱣᱟ ᱚᱲᱟᱜ ᱫᱩᱣᱟᱹᱨ ᱫᱚ ᱚᱠᱚᱭ ᱛᱮᱭᱟᱨᱟ? ᱱᱚᱣᱟ ᱫᱚ ᱟᱵᱚ ᱥᱟᱱᱟᱢ ᱠᱚ, ᱡᱟᱦᱟᱸ ᱥᱚᱨᱠᱟᱨ ᱢᱮᱱᱟᱜ ᱟᱠᱟᱫ, ᱥᱚᱨᱠᱟᱨ ᱴᱷᱮᱱ ᱜᱮᱵᱚᱱ ᱨᱟᱜᱟ᱾ ᱟᱞᱮᱭᱟᱜ ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱪᱮᱱᱮᱞ ᱥᱟᱵᱥᱠᱨᱟᱭᱤᱵ ᱛᱟᱞᱮ ᱯᱮ, ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱢᱟ᱾ ᱢᱟ ᱛᱚᱵᱮ ᱥᱟᱱᱟᱢ ᱠᱚᱜᱮ ᱡᱚᱦᱟᱨ᱾